ᱮ ᱰᱮᱵᱷᱤᱰ, ᱪᱤᱠᱟᱹ ᱠᱟᱱᱟᱢ ᱭᱟ? ᱛᱮᱦᱮᱧ ᱪᱮᱫᱟᱜ ᱪᱚ ᱱᱤᱥᱟᱹ ᱜᱮ ᱵᱟᱝ ᱦᱩᱭᱩᱜ ᱠᱟᱱᱟ ᱭᱟᱨ᱾ ᱫᱷᱤᱨᱤ ᱜᱚᱝᱠᱮ, ᱩᱱᱤ ᱠᱩᱲᱤᱴᱟᱜ ᱵᱤᱧ ᱠᱩᱲᱤ᱾ ᱵᱤᱧ ᱠᱩᱲᱤ? ᱢᱮᱱᱠᱷᱟᱱ ᱚᱱᱟ ᱯᱷᱳᱴᱳ ᱥᱟᱢᱟᱝ ᱨᱮ ᱵᱚᱸᱜᱟ ᱵᱩᱨᱩ, ᱱᱚᱣᱟ ᱠᱚᱫᱚ ᱪᱮᱫ ᱯᱮ ᱪᱤᱠᱟᱹᱭᱮᱫᱼᱟ? ᱦᱤᱡᱩᱜ ᱠᱟᱱ ᱠᱩᱱᱟᱹᱢᱤ ᱧᱤᱫᱟᱹ ᱨᱮ ᱱᱩᱭ ᱠᱩᱲᱤ ᱦᱚᱯᱚᱱᱮ ᱵᱚᱸᱜᱟ ᱛᱟᱞᱟᱜᱼᱟ᱾ ᱦᱮᱸ? ᱵᱚᱸᱜᱟ ᱛᱟᱞᱟᱜᱼᱟᱭ? ᱟᱹᱵᱤᱱ ᱪᱤᱠᱟᱹ ᱛᱮᱵᱤᱱ ᱵᱟᱰᱟᱭ ᱠᱟᱜᱼᱟ ᱩᱱᱤ ᱵᱚᱸᱜᱟ ᱛᱟᱞᱟᱜᱼᱟᱭ? ᱡᱩᱫᱤ ᱟᱹᱵᱤᱱ ᱱᱩᱭᱟᱜ ᱡᱤᱭᱚᱱ ᱤᱫᱤ ᱠᱟᱛᱮ ᱵᱟᱰᱟᱭ ᱥᱟᱱᱟᱭᱮᱫ ᱵᱤᱱᱟ, ᱮᱱᱠᱷᱟᱱ ᱤᱧ ᱞᱟᱹᱭᱟᱵᱤᱱ ᱠᱟᱱᱟ, ᱟᱸᱡᱚᱢ ᱵᱤᱱ᱾ ᱛᱮᱦᱮᱧ ᱠᱷᱚᱱᱟᱜ 15 ᱥᱮᱨᱢᱟ ᱞᱟᱦᱟᱨᱮ ᱱᱚᱣᱟ ᱟᱛᱳ ᱨᱮᱱ ᱛᱤᱱᱟᱹᱜ ᱜᱟᱱ ᱢᱩᱨᱩᱠᱷ ᱦᱚᱲ ᱵᱤᱧ ᱞᱟᱜᱟ ᱥᱟᱵ ᱠᱟᱛᱮ, ᱩᱱᱤ ᱫᱟᱞ ᱜᱚᱡ ᱠᱟᱛᱮ, ᱵᱤᱧᱟᱜ ᱵᱤᱥ ᱩᱰᱩᱠ ᱠᱟᱛᱮ, ᱵᱤᱧᱟᱜ ᱦᱟᱨᱛᱟ ᱤᱫᱤ ᱠᱟᱛᱮ ᱵᱟᱡᱟᱨ ᱨᱮ ᱵᱮᱯᱟᱨ, ᱱᱚᱝᱠᱟᱱᱟᱜ ᱚᱠᱚᱨᱢᱚ ᱟᱹᱰᱤ ᱜᱟᱱ ᱠᱚ ᱠᱟᱹᱢᱤ ᱛᱟᱦᱮᱸᱫ᱾ ᱱᱚᱣᱟ ᱚᱠᱚᱨᱢᱚ ᱜᱮ ᱚᱵᱷᱤᱥᱟᱯ ᱨᱩᱯ ᱛᱮ ᱟᱬᱜᱚ ᱦᱮᱡ ᱮᱱᱟ, ᱯᱩᱨᱟᱹ ᱟᱹᱛᱩ ᱜᱮ ᱫᱷᱚᱝᱥᱚ ᱩᱛᱟᱹᱨ ᱮᱱᱟ᱾ ᱩᱱ ᱚᱠᱛᱚ ᱱᱚᱣᱟ ᱟᱹᱛᱩ ᱨᱮᱱ ᱛᱤᱱᱟᱹᱜ ᱜᱟᱱ ᱦᱚᱲ ᱵᱮᱡᱟᱨ ᱠᱟᱛᱮ ᱟᱹᱛᱩ ᱧᱤᱨ ᱵᱟᱹᱜᱤ ᱠᱚ ᱮᱛᱚᱦᱚᱵ ᱠᱮᱜᱼᱟ᱾ ᱴᱷᱤᱠ ᱱᱚᱝᱠᱟᱱ ᱫᱩᱠ ᱵᱮᱲᱟ ᱨᱮ ᱵᱤᱧ ᱵᱚᱝᱥᱚ ᱫᱮᱵᱤᱭᱟᱜ ᱡᱟᱱᱟᱢ ᱦᱩᱭᱮᱱᱟ᱾ ᱪᱮᱫ ᱤᱧ ᱧᱮᱞᱮᱜᱼᱟ? ᱱᱚᱣᱟ ᱢᱟ ᱟᱹᱰᱤ ᱦᱟᱦᱟᱲᱟ ᱠᱟᱛᱷᱟ᱾ ᱱᱩᱭ ᱜᱤᱫᱽᱨᱟᱹ ᱦᱟᱜ ᱡᱟᱱᱟᱢ ᱠᱩᱥᱴᱷᱤ ᱢᱟᱧ ᱧᱮᱞᱮᱜᱼᱟ, ᱟᱹᱰᱤ ᱦᱟᱦᱟᱲᱟ ᱠᱩᱥᱴᱷᱤ ᱠᱟᱱᱟ᱾ ᱥᱟᱹᱜᱩᱱ ᱢᱟᱦᱟ ᱨᱮ, ᱠᱩᱱᱟᱹᱢᱤ ᱧᱤᱫᱟᱹ ᱨᱮ, ᱵᱤᱧ ᱵᱚᱸᱜᱟ ᱛᱷᱩᱢ ᱫᱟᱲᱮᱭᱟᱛᱮ ᱱᱩᱭ ᱠᱩᱲᱤ ᱜᱤᱫᱽᱨᱟᱹ ᱫᱚᱭ ᱡᱟᱱᱟᱢ ᱟᱠᱟᱱᱟ᱾ ᱱᱩᱭᱟᱜ ᱡᱟᱱᱟᱢ ᱠᱷᱚᱫᱟ ᱫᱚ ᱵᱤᱧ ᱞᱮᱠᱟᱱᱟᱜ᱾ ᱚᱱᱮ ᱧᱮᱞ ᱵᱤᱱ, ᱩᱱᱤᱭᱟᱜ ᱦᱚᱲᱢᱚ ᱨᱮᱱᱟᱜ ᱡᱟᱱᱟᱢ ᱠᱷᱚᱫᱟ᱾ ᱦᱮᱸ᱾ ᱱᱩᱭ ᱠᱩᱲᱤ ᱜᱤᱫᱽᱨᱟᱹ ᱠᱷᱟᱹᱛᱤᱨ ᱟᱯᱮᱭᱟᱜ ᱥᱚᱝᱥᱟᱨ ᱨᱮ ᱟᱨ ᱟᱯᱮ ᱥᱟᱱᱟᱢ ᱠᱚᱣᱟᱜ ᱵᱷᱟᱹᱞᱟᱹᱭ ᱨᱮᱱᱟᱜ ᱟᱦᱞᱟ ᱧᱮᱞᱚᱜ ᱠᱟᱱᱟ᱾ ᱱᱩᱭ ᱜᱤᱫᱽᱨᱟᱹᱣᱟᱜ ᱠᱩᱥᱴᱷᱤ ᱫᱚ ᱫᱮᱵ ᱫᱮᱵᱤ ᱠᱚᱣᱟᱜ ᱠᱩᱥᱴᱷᱤ ᱞᱮᱠᱟᱱᱟ᱾ ᱡᱚᱢᱤᱫᱟᱨ ᱜᱚᱢᱠᱮ! ᱡᱚᱢᱤᱫᱟᱨ ᱜᱚᱢᱠᱮ! ᱤᱧᱤᱡ ᱜᱤᱫᱽᱨᱟᱹ ᱵᱤᱧᱮ ᱜᱮᱨ ᱟᱠᱟᱫᱮᱭᱟ᱾ ᱡᱚᱢᱤᱫᱟᱨ ᱜᱚᱢᱠᱮ, ᱤᱧᱤᱡ ᱜᱤᱫᱽᱨᱟᱹ ᱵᱤᱧᱮ ᱜᱮᱨ ᱟᱠᱟᱫᱮᱭᱟ᱾ ᱜᱚᱲᱚᱢ ᱦᱟᱲᱟᱢ ᱢᱟᱛᱚ ᱚᱲᱟᱜ ᱨᱮ ᱵᱟᱹᱱᱩᱜ ᱮᱭᱟ᱾ ᱦᱮᱸ? ᱪᱮᱫ ᱮ ᱪᱤᱠᱟᱹ ᱠᱟᱱᱟ? ᱟᱹᱵᱤᱱ ᱪᱮᱫᱟᱜ ᱵᱤᱱ ᱨᱟᱜᱮᱜᱼᱟ? ᱤᱧᱤᱡ ᱜᱤᱫᱽᱨᱟᱹ ᱵᱤᱧᱮ ᱜᱮᱨ ᱟᱠᱟᱫᱮᱭᱟ᱾ ᱟᱹᱵᱤᱱᱤᱡ ᱠᱩᱲᱤ ᱜᱤᱫᱽᱨᱟᱹ ᱵᱮᱥ ᱩᱛᱟᱹᱨᱚᱜᱼᱟ᱾ ᱦᱮᱸ? ᱭᱳ, ᱟᱢ ᱫᱚ ᱥᱟᱹᱨᱤᱜᱮ ᱵᱚᱸᱜᱟ ᱟᱭᱳ ᱠᱟᱱᱟᱢ ᱭᱳ᱾ ᱟᱢ ᱫᱚ ᱥᱟᱹᱨᱤᱜᱮ ᱵᱚᱸᱜᱟ ᱟᱭᱳ ᱠᱟᱱᱟᱢ᱾ ᱮᱭ, ᱡᱚᱦᱟᱨ ᱢᱮᱥᱮ᱾ ᱡᱚᱦᱟᱨ ᱜᱮ ᱡᱚᱢᱤᱫᱟᱨ ᱜᱚᱢᱠᱮ᱾ ᱡᱚᱦᱟᱨ ᱜᱮ᱾ ᱞᱟᱹᱭ ᱵᱤᱱ ᱫᱷᱤᱨᱤ ᱜᱚᱢᱠᱮ, ᱟᱹᱵᱤᱱ ᱥᱮᱴᱮᱨ ᱨᱮᱱᱟᱜ ᱠᱟᱨᱚᱱ? ᱫᱟᱨᱟᱭ ᱠᱟᱱ ᱠᱩᱱᱟᱹᱢᱤ ᱟᱹᱰᱤ ᱥᱟᱹᱜᱩᱱ ᱠᱩᱱᱟᱹᱢᱤ᱾ ᱡᱩᱫᱤ ᱟᱹᱵᱤᱱ ᱥᱟᱭ ᱵᱤᱱ ᱮᱢ ᱠᱷᱟᱱ, ᱮᱱᱠᱷᱟᱱ ᱵᱤᱧ ᱵᱚᱸᱜᱟ ᱦᱟᱜ ᱡᱚᱜᱽᱜᱚ ᱠᱟᱛᱮ, ᱵᱤᱧ ᱵᱚᱸᱜᱟ ᱫᱟᱲᱮᱭᱟᱱ ᱟᱹᱵᱤᱱᱤᱡ ᱜᱚᱲᱚᱢ ᱜᱤᱫᱽᱨᱟᱹ ᱫᱚ ᱵᱤᱧ ᱵᱚᱸᱜᱟᱭᱤᱡ ᱫᱮᱵᱫᱟᱥᱤ ᱞᱮ ᱵᱮᱱᱟᱣ ᱠᱮᱭᱟ᱾ ᱪᱮᱫ ᱵᱤᱱ ᱞᱟᱹᱭ ᱠᱮᱭᱟ? ᱫᱮᱵᱫᱟᱥᱤᱭᱟ ᱯᱮ? ᱦᱳᱭ ᱯᱨᱚᱛᱟᱯ ᱥᱚᱨᱮᱱ ᱜᱚᱢᱠᱮ, ᱟᱯᱮᱭᱟᱜ ᱜᱷᱟᱨᱚᱸᱡᱽ ᱨᱤᱱ ᱟᱹᱰᱤ ᱥᱮᱫᱟᱭ ᱯᱤᱲᱦᱤ ᱠᱷᱚᱱ ᱜᱮ ᱡᱟᱦᱟᱸᱭ ᱵᱟᱝ ᱡᱟᱦᱟᱸᱭ ᱵᱤᱧ ᱵᱚᱸᱜᱟ ᱴᱷᱮᱱ ᱫᱮᱵᱫᱟᱥᱤ ᱠᱚ ᱛᱟᱦᱮᱸ ᱦᱮᱡ ᱟᱠᱟᱱᱟ᱾ ᱱᱚᱝᱠᱟᱱ ᱚᱠᱛᱚ ᱨᱮ ᱟᱹᱵᱤᱱᱤᱡ ᱠᱩᱲᱤ ᱜᱤᱫᱽᱨᱟᱹ ᱫᱮᱵᱫᱟᱥᱤ ᱦᱚᱪᱚ ᱜᱮ ᱫᱷᱚᱨᱢᱚ ᱠᱟᱱᱟ᱾ ᱱᱚᱣᱟ ᱫᱷᱚᱨᱢᱚ ᱚᱫᱷᱚᱨᱢᱚ ᱫᱚ ᱤᱧ ᱪᱮᱫ ᱦᱚᱸ ᱵᱟᱹᱧ ᱵᱩᱡᱷᱟᱹᱣᱟ᱾ ᱟᱯᱮᱭᱟᱜ ᱚᱱᱟ ᱟᱸᱫᱷᱟ ᱯᱟᱹᱛᱭᱟᱹᱣ ᱠᱷᱟᱹᱛᱤᱨ ᱤᱧ ᱦᱚᱯᱚᱱ ᱮᱨᱟ ᱵᱟᱹᱧ ᱫᱟᱲᱮ ᱫᱟᱲᱮᱭᱟᱭᱟ᱾ ᱤᱧᱤᱡ ᱱᱩᱭ ᱦᱩᱰᱤᱧ ᱠᱩᱲᱤ ᱜᱤᱫᱽᱨᱟᱹ ᱱᱤᱛᱚᱜ ᱫᱷᱟᱹᱵᱤᱡ ᱛᱮ ᱫᱩᱱᱤᱭᱟᱹ ᱵᱮᱥ ᱴᱷᱤᱠ ᱵᱟᱭ ᱧᱮᱞ ᱞᱮᱜᱼᱟ, ᱟᱨ ᱟᱯᱮ ᱩᱱᱤ ᱵᱚᱸᱜᱟ ᱠᱩᱲᱤ ᱢᱮᱱᱛᱮ ᱯᱮ ᱵᱤᱨᱚᱠᱛᱚᱭᱮ ᱠᱟᱱᱟ᱾ ᱵᱤᱨᱚᱠᱛᱚ ᱨᱮᱱᱟᱜ ᱠᱟᱛᱷᱟ ᱢᱟ ᱵᱟᱝ ᱠᱟᱱᱟ ᱵᱟᱵᱟ, ᱠᱟᱛᱷᱟᱴᱟᱜ ᱢᱟ ᱵᱤᱥᱟᱥ ᱨᱮᱱᱟᱜ ᱜᱮ᱾ ᱯᱟᱹᱛᱭᱟᱹᱣ ᱥᱮ ᱟᱸᱫᱷᱟ ᱯᱟᱹᱛᱭᱟᱹᱣ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧᱤᱡ ᱱᱩᱭ ᱦᱩᱰᱤᱧ ᱠᱩᱲᱤ ᱜᱤᱫᱽᱨᱟᱹ ᱫᱮᱵᱟᱞᱳᱠ ᱠᱚ ᱠᱟᱹᱲᱢᱤ ᱞᱟᱹᱜᱤᱫ ᱛᱮ ᱮᱠᱟᱞ ᱨᱮᱵᱮᱱ ᱵᱟᱹᱱᱩᱜ ᱤᱧᱟ᱾ ᱛᱤᱥ ᱦᱚᱸ ᱵᱟᱝᱟ᱾ ᱦᱮᱸ? ᱦᱮᱸ? ᱪᱚᱞᱚ ᱵᱤᱴᱤ, ᱪᱚᱞ᱾ ᱟᱨᱮ, ᱯᱨᱚᱛᱟᱯ ᱥᱚᱨᱮᱱ ᱜᱚᱢᱠᱮ, ᱢᱤᱫᱴᱤᱡ ᱟᱸᱡᱚᱢ ᱵᱤᱱ᱾ ᱟᱸᱫᱷᱟ ᱯᱟᱹᱛᱭᱟᱹᱣ ᱧᱩᱛᱩᱢ ᱛᱮᱜᱮ ᱮᱠᱫᱚᱢ ᱫᱩᱢ ᱪᱟᱵᱟ᱾ ᱛᱤᱸᱜᱩ ᱞᱮᱱ ᱢᱮᱥᱮ᱾ ᱦᱮᱸ? ᱱᱚᱣᱟ ᱫᱚ ᱵᱟᱹᱜᱤ ᱠᱟᱛᱮ ᱜᱮ ᱪᱟᱞᱟᱜ ᱢᱮ᱾ ᱩᱱ ᱚᱠᱛᱚ ᱩᱱᱤ ᱵᱤᱧ ᱠᱩᱲᱤ ᱟᱡ ᱵᱟᱵᱟ ᱟᱹᱰᱤ ᱥᱟᱺᱜᱤᱧ ᱛᱮ ᱤᱫᱤ ᱯᱷᱟᱨᱟᱠ ᱠᱮᱫᱮᱭᱟᱭ᱾ ᱯᱨᱚᱛᱟᱯ ᱥᱚᱨᱮᱱᱟᱜ ᱱᱚᱜᱼᱚ ᱱᱚᱣᱟ ᱵᱮᱵᱷᱟᱨ ᱠᱷᱟᱹᱛᱤᱨ ᱟᱡ ᱵᱟᱵᱟ ᱦᱚᱸ ᱢᱤᱫ ᱫᱤᱱᱮ ᱵᱚᱸᱜᱟ ᱛᱟᱞᱟᱭᱮᱱᱟ᱾ ᱟᱨ ᱚᱱᱟ ᱛᱟᱭᱚᱢ ᱩᱱᱤ ᱵᱤᱧ ᱠᱩᱲᱤᱭᱟᱜ ᱪᱤᱛᱟᱹᱨ ᱫᱚ ᱤᱧ ᱤᱧᱟᱜ ᱩᱭᱦᱟᱹᱨ ᱛᱤᱧ ᱵᱮᱱᱟᱣ ᱟᱠᱟᱫᱼᱟ᱾ ᱢᱮᱱᱠᱷᱟᱱ ᱟᱯᱮ ᱪᱮᱫᱟᱜ ᱯᱮ ᱡᱚᱜᱽᱜᱚᱭᱟ? ᱱᱚᱣᱟ ᱫᱚ ᱩᱱᱤ ᱡᱤᱭᱟᱹᱲ ᱛᱟᱦᱮᱱ ᱨᱮᱱᱟᱜ ᱡᱚᱜᱽᱜᱚ᱾ ᱡᱟᱭᱡᱩᱜᱽ ᱡᱤᱭᱟᱹᱲ ᱛᱟᱦᱮᱱ ᱞᱟᱹᱜᱤᱫ ᱞᱮ ᱡᱚᱜᱽᱜᱚᱭᱟ᱾ ᱫᱟᱨᱟᱭ ᱠᱟᱱ ᱥᱟᱹᱜᱩᱱ ᱠᱩᱱᱟᱹᱢᱤ ᱧᱤᱫᱟᱹ ᱨᱮ, ᱥᱟᱹᱜᱩᱱ ᱞᱚᱜᱽᱱᱚ ᱨᱮ ᱟᱞᱮᱭᱤᱡ ᱵᱤᱧ ᱵᱚᱸᱜᱟ ᱦᱟᱜ ᱜᱩᱡᱩᱜ ᱞᱤᱠᱷᱚᱱ ᱢᱮᱱᱟᱜ ᱟᱠᱟᱫ ᱛᱟᱭᱟ᱾ ᱪᱮᱫᱟᱜ ᱥᱮ ᱚᱱᱟ ᱞᱚᱜᱽᱱᱚ ᱨᱮᱜᱮ ᱩᱱᱤ ᱜᱤᱫᱽᱨᱟᱹᱭ ᱡᱟᱱᱟᱢ ᱞᱮᱱᱟ᱾ ᱩᱱᱤᱭᱟᱜ ᱩᱢᱮᱨ 23 ᱦᱩᱭᱩᱜ ᱛᱟᱭ ᱫᱚ᱾ ᱛᱟᱨ ᱢᱟᱱᱮ 23 ᱥᱮᱨᱢᱟ ᱩᱢᱮᱨ ᱨᱮ ᱩᱱᱤ ᱠᱩᱲᱤ ᱫᱚ? ᱚᱱᱟ ᱜᱮ ᱥᱟᱹᱨᱤ᱾ 23 ᱛᱟᱭᱚᱢ ᱵᱟᱧᱪᱟᱜ ᱫᱚ ᱢᱩᱥᱠᱤᱞ ᱜᱮᱭᱟ᱾ ᱮᱭ ᱵᱩᱲᱦᱤ! ᱢᱮᱰᱟᱢ, ᱟᱨᱮ ᱟᱹᱵᱤᱱ ᱫᱚ ᱱᱚᱰᱮ ᱵᱤᱱ ᱫᱩᱲᱩᱵ ᱟᱠᱟᱱᱟ? ᱱᱚᱜᱼᱚᱭ ᱥᱟᱵ ᱵᱤᱱ 10 ᱞᱟᱠᱷ ᱴᱟᱠᱟ᱾ ᱟᱹᱵᱤᱱᱤᱡ ᱵᱟᱵᱟ ᱜᱚᱡ ᱮᱱ ᱛᱟᱭᱚᱢ ᱡᱟᱦᱟᱸ ᱴᱟᱠᱟ ᱧᱟᱢ ᱨᱮᱱᱟᱜ ᱠᱟᱛᱷᱟ, ᱱᱚᱣᱟ ᱫᱚ ᱚᱱᱟ ᱴᱟᱠᱟ᱾ ᱱᱚᱣᱟ ᱨᱮᱭᱟᱜ ᱫᱚ ᱤᱧᱟᱜ ᱞᱟᱹᱠᱛᱤ ᱵᱟᱹᱱᱩᱜᱼᱟ᱾ ᱢᱟᱱᱮ? ᱤᱧᱟᱜ ᱠᱷᱚᱱᱟᱜ ᱡᱟᱹᱥᱛᱤ ᱱᱚᱣᱟ ᱫᱚ ᱟᱢᱟᱜ ᱞᱟᱹᱠᱛᱤ ᱠᱟᱱᱟ᱾ ᱱᱚᱣᱟ ᱡᱩᱫᱤ ᱟᱢᱮᱢ ᱫᱚᱦᱚᱭᱟ, ᱮᱱᱠᱷᱟᱱ ᱡᱷᱚᱛᱚ ᱪᱤᱱᱛᱟᱹ ᱟᱢᱟᱜ ᱥᱟᱦᱟ ᱪᱟᱵᱟᱜ ᱛᱟᱢᱟ᱾ ᱢᱚᱱᱮ ᱞᱮᱫ ᱤᱧ ᱟᱹᱵᱤᱱ ᱟᱞᱮ ᱡᱷᱟᱢᱮᱞᱟ ᱞᱟᱹᱜᱤᱫ ᱵᱤᱱ ᱦᱮᱡ ᱟᱠᱟᱱᱟ, ᱢᱮᱱᱠᱷᱟᱱ ᱱᱤᱛ ᱢᱟᱧ ᱧᱮᱞᱮᱫᱼᱟ ᱟᱹᱵᱤᱱ ᱟᱞᱮ ᱥᱚᱯᱚᱦᱚᱫ ᱵᱤᱱ ᱦᱮᱡ ᱟᱠᱟᱱᱟ᱾ ᱢᱮᱰᱟᱢ, ᱟᱹᱵᱤᱱ ᱫᱚ ᱟᱞᱮ ᱠᱷᱟᱹᱛᱤᱨ ᱥᱟᱹᱨᱤ ᱠᱟᱭᱛᱮ ᱢᱤᱫᱴᱟᱝ ᱡᱤᱣᱤᱫ ᱨᱤᱡᱟᱨᱵᱷ ᱵᱮᱝᱠ᱾ ᱟᱨ ᱤᱧ ᱫᱚ? ᱟᱢ ᱢᱟ ᱥᱮᱨᱢᱟ ᱠᱷᱚᱱᱮᱢ ᱧᱩᱨ ᱟᱠᱟᱱ ᱠᱨᱤᱥᱤ ᱵᱮᱝᱠ ᱜᱳ᱾ ᱡᱟᱹᱥᱛᱤ ᱟᱞᱚᱢ ᱨᱚᱲᱟ, ᱪᱩᱯᱪᱟᱯ ᱦᱟᱱᱛᱮ ᱨᱮ ᱪᱟᱞᱟᱣ ᱠᱟᱛᱮ ᱫᱩᱲᱩᱵ ᱢᱮ᱾ ᱴᱷᱤᱠ ᱜᱮᱭᱟ᱾ ᱢᱮᱰᱟᱢ, ᱟᱹᱵᱤᱱ ᱩᱱᱟᱹᱜ ᱵᱤᱱ ᱦᱮᱞᱯ ᱠᱮᱫ ᱞᱤᱧᱟ, ᱫᱟᱭᱟ ᱠᱟᱛᱮ ᱢᱩᱪᱟᱹᱫ ᱫᱷᱟᱣ ᱞᱮᱠᱟ ᱟᱨ ᱢᱤᱫᱴᱟᱝ ᱦᱮᱞᱯ ᱦᱚᱴᱚ ᱠᱟᱞᱤᱧ ᱵᱤᱱ ᱥᱮ᱾ ᱪᱮᱫ? ᱞᱟᱹᱭ ᱢᱮ᱾ ᱧᱮᱞᱮ ᱵᱤᱱ, ᱩᱱᱤ ᱵᱷᱟᱹᱜᱤ ᱞᱮᱠᱟ ᱧᱮᱞᱮ ᱵᱤᱱ᱾ ᱟᱹᱰᱤ ᱟᱸᱥ ᱠᱟᱛᱮ ᱩᱱᱤ ᱵᱟᱯᱞᱟ ᱢᱟᱧ ᱵᱟᱯᱞᱟᱭᱮᱱᱟ, ᱢᱮᱱᱠᱷᱟᱱ ᱵᱟᱯᱞᱟ ᱡᱤᱭᱚᱱ ᱤᱧᱟᱹᱜ ᱧᱩᱛᱟᱹᱛ ᱩᱛᱟᱹᱨ ᱮᱱᱟ᱾ ᱠᱟᱨᱮᱱᱴ ᱜᱮ ᱵᱟᱹᱱᱩᱜᱼᱟ ᱩᱱᱤ ᱴᱷᱮᱱ᱾ ᱴᱤᱭᱩᱵ ᱞᱟᱭᱤᱴ ᱢᱟ ᱡᱩᱞᱩᱜ ᱠᱟᱱ ᱜᱮ ᱫᱚ᱾ ᱟᱨᱮ, ᱠᱟᱨᱮᱱᱴ ᱪᱟᱞᱟᱣ ᱠᱟᱱᱟ ᱚᱱᱟ ᱠᱟᱛᱷᱟ ᱫᱚ ᱵᱟᱝᱟ, ᱯᱷᱤᱭᱩᱡᱽ ᱚᱴᱟᱝ ᱠᱟᱱᱟ ᱚᱱᱟᱭ ᱞᱟᱹᱭᱮᱜᱼᱟ᱾ Don't ᱣᱟᱨᱤ, ᱵᱩᱡᱷᱟᱹᱣ ᱠᱟᱜ ᱟᱹᱧ᱾ ᱟᱢᱟᱜ ᱯᱨᱚᱵᱞᱮᱢ ᱤᱧᱤᱧ ᱥᱚᱞᱵᱷ ᱠᱟᱜ ᱛᱟᱢᱟ᱾ ᱢᱟᱱᱮ ᱟᱹᱵᱤᱱ ᱱᱩᱭ ᱥᱟᱞᱟᱜ? ᱠᱟᱡᱚᱞ? ᱮᱭ ᱠᱟᱡᱚᱞ, ᱪᱮᱫ ᱮᱢ ᱯᱟᱲᱦᱟᱣᱮᱜᱼᱟ ᱟᱢ? ᱪᱟᱸᱫᱚ ᱢᱟᱢᱟ᱾ ᱚᱱᱟ ᱢᱟ ᱴᱷᱤᱠ ᱜᱮᱭᱟ᱾ ᱤᱧ ᱢᱤᱫᱴᱟᱝ ᱠᱟᱛᱷᱟᱧ ᱠᱩᱞᱤ ᱢᱮᱭᱟ, ᱞᱟᱹᱭᱟᱢ? ᱢᱤᱫᱴᱟᱝ ᱫᱚ ᱵᱟᱝ, ᱵᱟᱨᱭᱟ ᱯᱮᱭᱟ ᱞᱟᱹᱭ ᱢᱮ᱾ ᱠᱚᱲᱟ ᱦᱚᱯᱚᱱ ᱢᱩᱫᱽᱨᱮ ᱟᱢ ᱚᱠᱚᱭᱮᱢ ᱠᱩᱥᱤᱭᱟᱠᱚᱣᱟ? ᱤᱧ ᱵᱟᱵᱟ ᱟᱨ ᱚᱵᱷᱤᱥᱮᱠ ᱟᱡ ᱵᱟᱵᱟ᱾ ᱢᱟᱱᱮ ᱚᱢᱤᱛᱟᱵᱷ ᱵᱚᱪᱪᱚᱱ᱾ ᱩᱱᱠᱩ ᱠᱚᱣᱟᱜ ᱠᱟᱛᱷᱟ ᱫᱚ ᱵᱟᱹᱧ ᱞᱟᱹᱭᱮᱜᱼᱟ᱾ ᱠᱟᱛᱷᱟ ᱫᱚ ᱦᱩᱭᱩᱜ ᱠᱟᱱᱟ, ᱟᱢ ᱱᱚᱝᱠᱟ ᱡᱟᱦᱟᱸᱭᱮᱢ ᱢᱚᱱᱮ ᱠᱚᱜᱮᱭᱟ ᱡᱮ ᱱᱩᱭ ᱫᱚ ᱠᱷᱟᱹᱞᱤ ᱤᱧ ᱞᱟᱹᱜᱤᱫ ᱜᱮ ᱡᱟᱱᱟᱢ ᱟᱠᱟᱱᱟᱭ? ᱟᱪᱪᱷᱟ, ᱡᱟᱦᱟᱸ ᱠᱟᱱ ᱜᱮ, ᱟᱢᱟᱜ ᱢᱮᱫ ᱱᱚᱡᱚᱨ ᱨᱮ ᱥᱚᱨᱮᱥ ᱠᱚᱲᱟ ᱚᱠᱚᱭ? ᱵᱟᱨ ᱦᱚᱲ᱾ ᱵᱟᱨ ᱦᱚᱲ ᱫᱚ ᱚᱠᱚᱭ? ᱥᱩᱯᱟᱨᱢᱮᱱ ᱟᱨ ᱥᱯᱟᱭᱰᱟᱨᱢᱮᱱ᱾ ᱩᱱᱠᱤᱱ? ᱠᱷᱩᱵ ᱵᱷᱟᱹᱜᱤ᱾ ᱠᱟᱹᱴᱤᱡ ᱚᱠᱛᱚ ᱨᱮ ᱤᱧ ᱟᱭᱳ ᱥᱩᱯᱟᱨᱢᱮᱱ ᱩᱫᱩᱜ ᱠᱟᱛᱮ ᱞᱟᱹᱭ ᱟᱹᱫᱤᱧ ᱛᱟᱦᱮᱸ, ᱟᱥᱚᱞ ᱠᱚᱲᱟ ᱫᱚ ᱱᱚᱝᱠᱟ ᱠᱚ ᱦᱩᱭᱩᱜᱼᱟ᱾ ᱤᱱᱟᱹ ᱛᱟᱭᱚᱢ ᱡᱚᱠᱷᱚᱱ ᱤᱧ ᱵᱟᱹᱭ ᱵᱟᱹᱭ ᱛᱤᱧ ᱦᱟᱨᱟᱭᱮᱱᱟ, ᱩᱱ ᱡᱚᱦᱚᱜ ᱟᱝᱠᱟᱞ ᱥᱯᱟᱭᱰᱟᱨᱢᱮᱱ ᱯᱷᱤᱞᱢ ᱧᱮᱞ ᱠᱟᱛᱮ ᱞᱟᱹᱭ ᱟᱹᱫᱤᱧ ᱛᱟᱦᱮᱸ, ᱟᱥᱚᱞ ᱠᱚᱲᱟ ᱫᱚ ᱱᱚᱝᱠᱟ ᱠᱚ ᱦᱩᱭᱩᱜᱼᱟ᱾ ᱟᱨ ᱚᱱᱠᱟᱱᱤᱡ ᱜᱮ ᱡᱟᱦᱟᱸᱭ ᱢᱤᱫ ᱠᱚᱲᱟ ᱤᱧ ᱵᱟᱯᱞᱟ ᱞᱟᱹᱜᱤᱫ ᱮ ᱦᱤᱡᱩᱜᱼᱟ᱾ ᱟᱨ ᱤᱱᱟᱹ ᱦᱤᱞᱳᱜ ᱜᱮ ᱤᱧ ᱞᱟᱹᱜᱤᱫ ᱛᱮ ᱡᱟᱦᱟᱸᱭ ᱥᱩᱯᱟᱨᱢᱮᱱ ᱟᱨ ᱵᱟᱝᱠᱷᱟᱱ ᱥᱯᱟᱭᱰᱟᱨᱢᱮᱱ ᱦᱮᱡ ᱠᱟᱛᱮ ᱵᱟᱨ ᱛᱤ ᱛᱮ ᱤᱧᱮ ᱦᱟᱹᱲᱩᱵ ᱠᱟᱛᱮ ᱦᱚᱭ ᱚᱴᱟᱝ ᱤᱧᱟᱭ᱾ ᱚᱱᱟ ᱛᱟᱺᱜᱤ ᱨᱮᱜᱮ ᱢᱤᱱᱟᱹᱧᱟ᱾ ᱭᱟ, ᱦᱟᱱᱟᱨᱤᱧ ᱢᱟ ᱜᱚᱡ ᱟᱠᱟᱱᱟ᱾ ᱱᱩᱭ ᱥᱩᱯᱟᱨᱢᱮᱱᱟᱜ ᱠᱟᱹᱦᱱᱤ ᱤᱧ ᱪᱮᱛᱟᱱ ᱨᱮ ᱞᱟᱫᱮ ᱦᱚᱴᱚ ᱟᱹᱫᱤᱧᱟ ᱭᱟ᱾ ᱫᱤᱱᱟᱹᱢ ᱜᱮ ᱵᱟᱨ ᱯᱮ ᱫᱷᱟᱣ ᱠᱟᱛᱮ ᱱᱚᱣᱟ ᱠᱩᱠᱢᱩ ᱢᱟᱧ ᱧᱮᱞᱮᱫ ᱜᱮᱭᱟ᱾ ᱠᱷᱟᱹᱞᱤ ᱠᱩᱠᱢᱩ ᱜᱮᱢ ᱧᱮᱞᱟ ᱥᱮ ᱜᱤᱫᱽᱨᱟᱹ ᱯᱤᱫᱽᱨᱟᱹ ᱠᱚᱣᱟᱜ ᱠᱟᱛᱷᱟ ᱦᱚᱸᱢ ᱩᱭᱦᱟᱹᱨ ᱜᱮᱭᱟ? ᱤᱧᱟᱜ ᱡᱟᱦᱟᱸ ᱦᱩᱭᱩᱜᱼᱟ, ᱥᱯᱟᱭᱰᱟᱨᱢᱮᱱ ᱜᱮ ᱵᱟᱲᱟᱭᱟ᱾ ᱯᱷᱟᱭᱱᱟᱞ? ᱞᱚᱠ ᱩᱛᱟᱹᱨ ᱟᱠᱟᱫᱟᱹᱧ᱾ ᱟᱸᱡᱚᱢ ᱠᱮᱜ ᱟᱢ ᱛᱚ ᱟᱢ ᱵᱟᱹᱦᱩᱣᱟᱜ ᱠᱟᱛᱷᱟ? ᱴᱷᱤᱠ ᱜᱮᱭᱟ, ᱱᱤᱛᱚᱜ ᱫᱚ ᱟᱢ ᱡᱟᱹᱯᱤᱫ ᱢᱮ, ᱤᱧ ᱫᱚ ᱯᱚᱨᱮᱧ ᱦᱤᱡᱩᱜ ᱠᱟᱱᱟ᱾ ᱟᱸᱡᱚᱢ ᱠᱮᱜ ᱟᱢ ᱛᱚ? ᱱᱚᱜᱼᱚ ᱱᱚᱣᱟ ᱜᱮ ᱱᱤᱛᱚᱜ ᱪᱮᱫ ᱤᱧ ᱪᱤᱠᱟᱹᱭᱟ? ᱩᱥᱟᱹᱨᱟ ᱱᱤᱛᱚᱜ ᱫᱚ ᱥᱩᱯᱟᱨᱢᱮᱱ ᱥᱟᱡᱟᱣ ᱦᱩᱭᱩᱜ ᱛᱟᱢᱟ᱾ ᱢᱟᱱᱮ? ᱥᱩᱯᱟᱨᱢᱮᱱ ᱟᱨ ᱥᱯᱟᱭᱰᱟᱨᱢᱮᱱ? ᱞᱚᱜᱚᱱ ᱞᱚᱜᱚᱱ ᱪᱟᱞᱟᱣ ᱠᱟᱛᱮ ᱜᱮ ᱛᱤᱱᱟᱹᱜ ᱜᱟᱱ ᱡᱤᱱᱤᱥ ᱥᱟᱵ ᱟᱹᱜᱩ ᱠᱟᱜ᱾ ᱛᱷᱤᱨ ᱢᱮᱥᱮ᱾ ᱠᱟᱡᱚᱞ, ᱠᱟᱡᱚᱞ᱾ ᱥᱯᱟᱭᱰᱟᱨᱢᱮᱱ, ᱪᱮᱛᱟᱱ ᱠᱷᱚᱱᱟᱜ ᱤᱧ ᱞᱟᱹᱜᱤᱫ ᱮᱢ ᱦᱮᱡ ᱟᱠᱟᱱᱟ? ᱦᱟᱱᱟ ᱯᱩᱨᱤ ᱠᱷᱚᱱᱟᱜ ᱟᱢ ᱟᱭᱳ ᱟᱢ ᱞᱟᱹᱜᱤᱫ ᱛᱮ ᱵᱷᱮᱡᱟ ᱠᱤᱫᱤᱧᱟᱭ᱾ ᱢᱮᱱᱠᱷᱟᱱ ᱥᱩᱯᱟᱨᱢᱮᱱ ᱚᱠᱟᱭᱮᱱᱟᱭ? ᱥᱩᱯᱟᱨᱢᱮᱱ? ᱥᱩᱯᱟᱨᱢᱮᱱ ᱟᱡ ᱵᱟᱹᱦᱩ ᱥᱟᱞᱟᱜ ᱮ ᱫᱩᱞᱟᱹᱲᱮᱜᱼᱟ᱾ ᱡᱟᱛᱮ ᱟᱞᱚ ᱵᱤᱞᱚᱢᱚᱜ ᱢᱟ, ᱚᱱᱟᱛᱮ ᱩᱥᱟᱹᱨᱟ ᱫᱚᱠᱟᱱ ᱨᱮ ᱪᱟᱞᱟᱣ ᱠᱟᱛᱮ ᱱᱚᱣᱟ ᱯᱮᱱᱴ ᱦᱚᱨᱚᱜ ᱠᱟᱛᱮ ᱥᱚᱡᱷᱮ ᱟᱢ ᱴᱷᱮᱱᱤᱧ ᱦᱮᱡ ᱮᱱᱟ᱾ ᱥᱯᱟᱭᱰᱟᱨᱢᱮᱱ, ᱟᱢ ᱤᱧ ᱦᱚᱭ ᱨᱮᱢ ᱚᱴᱟᱝ ᱤᱧᱟ? ᱵᱟᱵᱮᱨ ᱛᱚᱯᱟᱜᱚᱜᱼᱟ᱾ ᱚᱴᱟᱝ ᱦᱩᱭᱩᱜ ᱛᱟᱢ ᱜᱮᱭᱟ᱾ ᱵᱟᱢ ᱟᱸᱡᱚᱢᱟ? ᱮ, ᱪᱚᱞᱚ ᱭᱟ, ᱚᱴᱟᱝ ᱞᱤᱧ ᱜᱤᱰᱤᱭᱟ᱾ ᱮᱭ, ᱥᱟᱵ ᱢᱮ, ᱤᱧ ᱦᱤᱡᱩᱜ ᱠᱟᱹᱱᱟᱹᱧ᱾ ᱟᱨᱮ ᱵᱟᱥ, ᱱᱚᱜᱼᱚᱭ ᱛᱚ ᱱᱤᱛ ᱜᱮ᱾